ᱡᱚᱦᱟᱨ ᱜᱮ᱾ ᱥᱟᱱᱛᱟᱞᱤ ᱜᱟᱭᱤᱰ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱫᱚ ᱟᱯᱮ ᱠᱚ ᱛᱟᱞᱟᱨᱮ ᱜᱟᱢᱟᱢ ᱥᱟᱶᱦᱮᱫ ᱨᱮᱭᱟᱜ ᱱᱟᱜᱟᱢᱤᱧ ᱟᱹᱜᱩᱭᱮᱫᱟ᱾ ᱥᱟᱱᱛᱟᱲᱤ ᱜᱟᱢᱟᱢ, ᱡᱟᱦᱟᱸ ᱫᱚ ᱫᱤᱠᱩ ᱠᱟᱛᱷᱟ ᱛᱮ ᱩᱯᱚᱱᱱᱟᱥ ᱠᱚ ᱢᱮᱛᱟᱜᱼᱟ᱾ ᱢᱟᱹᱱᱢᱤ ᱫᱚ ᱥᱟᱶᱛᱟ ᱛᱟᱞᱟ ᱦᱚᱲ ᱠᱟᱱᱟ ᱵᱚᱱ, ᱟᱨ ᱥᱟᱶᱛᱟ ᱨᱮ ᱛᱟᱦᱮᱸ ᱠᱟᱛᱮ ᱢᱤᱫ ᱦᱚᱲ ᱟᱨ ᱢᱤᱫ ᱦᱚᱲ ᱥᱟᱶ ᱠᱟᱛᱷᱟ ᱵᱚᱱ ᱜᱟᱯᱟᱱᱟ, ᱟᱨ ᱚᱱᱟ ᱜᱟᱯᱟᱱ ᱜᱟᱞᱢᱟᱨᱟᱣ ᱜᱮ ᱥᱟᱶᱦᱮᱫ ᱨᱮᱵᱚᱱ ᱛᱷᱩᱛᱤᱭᱮᱫᱟ, ᱠᱟᱛᱷᱟᱭ᱾ ᱱᱚᱣᱟ ᱜᱟᱢᱟᱱᱟᱝ ᱜᱟᱢᱟᱢ ᱜᱮ ᱥᱮ ᱜᱟᱞᱢᱟᱨᱟᱣ ᱜᱮ ᱜᱟᱢᱟᱢ ᱫᱚ᱾ ᱢᱮᱱᱮᱫ, ᱟᱢ ᱥᱟᱶᱛᱮ ᱦᱟᱹᱱᱤ ᱱᱟᱹᱭᱟᱜ ᱡᱟᱦᱟᱸ ᱛᱷᱩᱛᱤ ᱥᱮ ᱠᱟᱹᱦᱱᱤ, ᱮᱱᱛᱮᱫ ᱠᱟᱹᱦᱱᱤ ᱫᱚ ᱦᱩᱰᱤᱧ ᱜᱮᱭᱟ, ᱟᱨ ᱦᱩᱰᱤᱧ ᱠᱟᱹᱦᱱᱤ ᱨᱮᱭᱟᱜ ᱢᱟᱨᱟᱝ ᱜᱟᱞᱢᱟᱨᱟᱣ ᱜᱮ ᱜᱟᱢᱟᱢ ᱫᱚ᱾ ᱥᱟᱱᱛᱟᱲᱤ ᱜᱟᱢᱟᱢ ᱥᱟᱶᱦᱮᱫ ᱨᱮᱭᱟᱜ ᱱᱟᱜᱟᱢ ᱨᱮᱵᱚᱱ ᱧᱮᱞᱟ ᱥᱮ ᱱᱟᱜᱟᱢ ᱥᱮᱱ ᱵᱚᱱ ᱠᱚᱭᱚᱜ ᱞᱮᱠᱷᱟᱱ, ᱛᱚᱨᱡᱚᱢᱟ, ᱡᱟᱦᱟᱸ ᱫᱚ ᱚᱱᱩᱵᱟᱫ, ᱜᱟᱢᱟᱢ ᱠᱚᱜᱮ ᱫᱟᱣ ᱫᱚᱭ ᱦᱟᱢᱮᱴ ᱟᱠᱟᱫᱟ᱾ ᱟᱵᱚ ᱱᱚᱣᱟ ᱥᱤᱧᱚᱛ ᱫᱤᱥᱚᱢ ᱯᱷᱩᱨᱜᱟᱹᱞᱮᱱ ᱛᱟᱭᱚᱢ, ᱥᱟᱱᱛᱟᱲᱤ ᱚᱱᱚᱞᱤᱭᱟᱹ ᱠᱚ ᱜᱟᱢᱟᱢ ᱚᱞ ᱛᱚᱞ ᱨᱮᱭᱟᱜ ᱠᱚ ᱠᱩᱨᱩᱢᱩᱴᱩ ᱠᱮᱫᱟ᱾ ᱥᱟᱱᱛᱟᱞᱤ ᱥᱟᱶᱦᱮᱫ ᱨᱮᱭᱟᱜ ᱡᱚᱛᱚ ᱠᱷᱚᱱ ᱯᱩᱭᱞᱟᱹ ᱜᱟᱢᱟᱢ ᱦᱟᱲᱢᱟ ᱟᱹᱛᱩ, 1946 ᱥᱟᱞ ᱨᱮ ᱨᱚᱵᱮᱱᱫᱨᱚ ᱥᱮᱱ ᱠᱤᱥᱠᱩ ᱨᱟᱯᱟᱡᱽ ᱫᱚ ᱨᱳᱢᱟᱱ ᱞᱤᱯᱤ ᱛᱮ ᱛᱚᱨᱡᱚᱢᱟ ᱞᱮᱫᱟᱭ᱾ ᱱᱚᱣᱟ ᱜᱟᱢᱟᱢ ᱫᱚ ᱟᱨ ᱠᱟᱥᱴᱮᱭᱟᱨᱥ ᱟᱜ ᱚᱞ ᱤᱝᱨᱮᱡᱤ ᱜᱟᱢᱟᱢ ᱠᱟᱱᱟ, ᱡᱟᱦᱟᱸ ᱦᱟᱲᱢᱟ ᱵᱷᱤᱞᱮᱡᱽ 1935 ᱥᱟᱞ ᱨᱮᱭ ᱩᱪᱷᱟᱹᱱ ᱞᱮᱫᱼᱟ᱾ ᱤᱱᱟᱹ ᱛᱟᱭᱚᱢ 1952 ᱥᱟᱞ ᱨᱮ ᱚᱱᱚᱞᱤᱭᱟᱹ ᱱᱚᱱᱠᱩ ᱥᱚᱨᱮᱱᱟᱜ ᱚᱞ ᱢᱚᱦᱤᱞᱟ ᱪᱮᱪᱮᱫ ᱫᱟᱹᱭ ᱜᱟᱢᱟᱢ ᱩᱪᱷᱟᱹᱱ ᱞᱮᱱᱟ᱾ ᱱᱚᱣᱟ ᱦᱚᱸ ᱤᱝᱨᱮᱡᱤ ᱜᱟᱢᱟᱢ ᱠᱷᱚᱱ ᱛᱚᱨᱡᱚᱢᱟ ᱟᱠᱟᱱᱟ᱾ ᱛᱮᱥᱟᱨ ᱫᱚ 1969 ᱥᱟᱞ ᱨᱮ ᱯᱟᱥᱴᱚᱨ ᱠᱮ ᱠᱤᱥᱠᱩ ᱨᱳᱢᱟᱱ ᱞᱤᱯᱤ ᱛᱮ ᱡᱟᱨᱢᱟᱱᱤ ᱜᱟᱢᱟᱢ ᱠᱷᱚᱱ ᱵᱟᱝᱞᱟ ᱟᱨ ᱵᱟᱝᱞᱟ ᱠᱷᱚᱱ ᱥᱟᱱᱛᱟᱲᱤ ᱛᱮ ᱵᱟᱦᱟ ᱰᱷᱟᱹᱨᱣᱟᱹᱜ ᱮ ᱛᱚᱨᱡᱚᱢᱟ ᱞᱮᱫᱟ᱾ ᱛᱟᱭᱚᱢ ᱛᱟᱭᱚᱢ ᱛᱮ ᱥᱟᱱᱛᱟᱲᱤ ᱨᱮᱱ ᱜᱟᱢᱟᱢ ᱚᱱᱚᱞᱤᱭᱟᱹ ᱠᱚ ᱞᱟᱦᱟ ᱦᱮᱡ ᱮᱱᱟ, ᱜᱟᱢᱟᱢ ᱥᱟᱶᱦᱮᱫ ᱨᱮᱭᱟᱜ ᱢᱩᱨᱟᱹᱭ ᱠᱚ ᱛᱮᱭᱟᱨ ᱠᱮᱫᱟ᱾ 1973 ᱥᱟᱞ ᱨᱮ ᱰᱚᱠᱴᱚᱨ ᱥᱤ ᱢᱩᱨᱢᱩ ᱚᱞᱟᱜ ᱵᱷᱟᱨᱰᱳ ᱫᱮᱵᱽᱱᱟᱜᱚᱨᱤ ᱛᱮ, 1977 ᱥᱟᱞ ᱨᱮ ᱪᱚᱱᱫᱨᱚ ᱢᱳᱦᱚᱱ ᱦᱟᱸᱥᱫᱟ ᱚᱞᱟᱜ ᱢᱟᱱᱩᱢᱚᱛᱤ ᱚᱞᱪᱤᱠᱤ ᱛᱮ, 1979 ᱥᱟᱞ ᱨᱮ ᱯᱩᱨᱟᱹᱣ ᱢᱩᱨᱢᱩ ᱚᱞᱟᱜ ᱫᱷᱚᱨᱚᱢ ᱟᱠᱷᱲᱟ ᱚᱞᱪᱤᱠᱤ ᱛᱮ, 1982 ᱥᱟᱞ ᱨᱮ ᱰᱚᱢᱚᱱ ᱦᱟᱸᱥᱫᱟ ᱚᱞᱟᱜ ᱟᱹᱛᱩ ᱚᱲᱟᱜ ᱚᱞᱪᱤᱠᱤ ᱛᱮ, 1982 ᱥᱟᱞ ᱨᱮ ᱢᱟᱹᱡᱷᱤᱨᱟᱢ ᱥᱚᱨᱮᱱ ᱚᱞᱟᱜ ᱦᱤᱫᱤᱡ ᱫᱮᱵᱽᱱᱟᱜᱚᱨᱤ ᱛᱮ, 1985 ᱥᱟᱞ ᱨᱮ ᱠᱨᱤᱥᱱᱚ ᱪᱚᱱᱫᱨᱚ ᱚᱞᱟᱜ ᱨᱳᱢᱟᱱ, 1985 ᱥᱟᱞ ᱨᱮ ᱠᱨᱤᱥᱱᱚ ᱪᱚᱱᱫᱨᱚ ᱚᱞᱟᱜ, ᱠᱨᱤᱥᱱᱚ ᱪᱚᱱᱫᱨᱚ ᱱᱩᱭ ᱫᱚ ᱦᱮᱢᱵᱨᱚᱢ ᱠᱟᱱᱟᱭ, ᱛᱚᱯᱟᱜ ᱛᱚᱱᱚᱞ ᱚᱞᱪᱤᱠᱤ ᱛᱮ, 1987 ᱥᱟᱞ ᱨᱮ ᱯᱩᱨᱟᱹᱣ ᱢᱩᱨᱢᱩ ᱚᱞᱟᱜ ᱩᱭᱦᱟᱹᱨ ᱦᱚᱢᱚᱨ ᱚᱞᱪᱤᱠᱤ ᱛᱮ, 1989 ᱥᱟᱞ ᱨᱮ ᱥᱟᱞᱠᱷᱩ ᱢᱩᱨᱢᱩ ᱚᱞᱟᱜ ᱵᱟᱦᱟ ᱠᱩᱣᱟᱹᱨ ᱫᱮᱵᱽᱱᱟᱜᱚᱨᱤ ᱛᱮ, 1990 ᱥᱟᱞ ᱨᱮ ᱵᱟᱫᱚᱞ ᱢᱩᱨᱢᱩ ᱚᱞᱟᱜ ᱥᱚᱵᱷᱟᱣᱟᱜ ᱠᱩᱠᱢᱩ ᱵᱟᱝᱞᱟ ᱞᱤᱯᱤ ᱛᱮ, 1990 ᱥᱟᱞ ᱨᱮ ᱵᱷᱟᱜᱽᱵᱚᱛ ᱢᱩᱨᱢᱩ ᱚᱞᱟᱜ ᱵᱟᱹᱨᱩ ᱵᱮᱲᱟ ᱫᱮᱵᱽᱱᱟᱜᱚᱨᱤ ᱛᱮ, 1990 ᱥᱟᱞ ᱨᱮ ᱫᱤᱯᱛᱮᱱᱫᱩ ᱴᱩᱰᱩ ᱚᱞᱟᱜ ᱥᱟᱱᱛᱟᱲ ᱯᱚᱨᱜᱚᱱᱟ ᱨᱮᱱ ᱦᱚᱯᱚᱱ ᱮᱨᱟ, 1991 ᱥᱟᱞ ᱨᱮ ᱵᱷᱳᱞᱟᱱᱟᱛᱷ ᱠᱤᱥᱠᱩ ᱚᱞᱟᱜ ᱛᱩᱯᱩᱱ ᱜᱷᱟᱴ ᱫᱮᱵᱽᱱᱟᱜᱚᱨᱤ ᱛᱮ, 1992 ᱥᱟᱞ ᱨᱮ ᱵᱟᱫᱚᱞ ᱦᱮᱢᱵᱨᱚᱢ ᱚᱞᱟᱜ ᱡᱤᱣᱤ ᱡᱤᱭᱟᱹᱲ ᱡᱷᱟᱨᱱᱟ ᱵᱟᱝᱞᱟ ᱞᱤᱯᱤ ᱛᱮ, 1993 ᱥᱟᱞ ᱨᱮ ᱨᱟᱭᱥᱮᱱ ᱵᱟᱥᱠᱮ ᱚᱞᱟᱜ ᱢᱟᱭᱟ ᱡᱷᱟᱹᱞᱤ ᱚᱞ ᱪᱤᱠᱤ ᱛᱮ᱾ 1994 ᱥᱟᱞ ᱨᱮ ᱱᱮᱛᱷᱟᱱᱤᱭᱮᱞ ᱢᱩᱨᱢᱩ ᱚᱞᱟᱜ ᱚᱡᱚᱭ ᱜᱟᱰᱟ ᱰᱷᱤᱯ ᱨᱮ ᱨᱳᱢᱟᱱ ᱞᱤᱯᱤ ᱛᱮ᱾ 1995 ᱥᱟᱞ ᱨᱮ ᱢᱳᱦᱚᱱ ᱪᱚᱱᱫᱨᱚ ᱵᱟᱥᱠᱮ ᱚᱞᱟᱜ ᱫᱩᱞᱟᱹᱲ ᱫᱟᱨᱦᱟ ᱵᱟᱝᱞᱟ ᱞᱤᱯᱤ ᱛᱮ᱾ 1997 ᱥᱟᱞ ᱨᱮ ᱚᱱᱤᱞ ᱛᱤᱢᱳᱛᱷᱤ ᱥᱚᱨᱮᱱ ᱚᱞᱟᱜ ᱳᱣᱟᱨᱤᱥ ᱨᱳᱢᱟᱱ ᱞᱤᱯᱤ ᱛᱮ᱾ 1998 ᱥᱟᱞ ᱨᱮ ᱵᱩᱫᱷᱨᱟᱢ ᱴᱩᱰᱩ ᱚᱞᱟᱜ ᱦᱚᱨᱟᱥᱤ ᱨᱮ ᱛᱤᱥᱮᱢ ᱥᱤᱸᱫᱩᱨᱟ ᱵᱟᱝᱞᱟ ᱞᱤᱯᱤ ᱛᱮ᱾ 2002 ᱥᱟᱞ ᱨᱮ ᱵᱤᱥᱥᱚᱱᱟᱛᱷ ᱴᱩᱰᱩ ᱚᱞᱟᱜ ᱦᱟᱭ ᱨᱮ ᱪᱟᱸᱫᱚ ᱞᱤᱠᱷᱚᱱ, 2002 ᱥᱟᱞ ᱨᱮ ᱪᱚᱱᱫᱨᱚ ᱢᱳᱦᱚᱱ ᱦᱟᱸᱥᱫᱟ ᱚᱞᱟᱜ ᱜᱷᱟᱹᱨᱫᱤ ᱡᱟᱶᱟᱭ ᱚᱞ ᱪᱤᱠᱤ ᱞᱤᱯᱤ ᱛᱮ, 2002 ᱥᱟᱞ ᱨᱮ ᱥᱚᱢᱟᱭ ᱠᱤᱥᱠᱩ ᱚᱞᱟᱜ ᱨᱚᱛᱚᱱ ᱵᱟᱝᱞᱟ ᱞᱤᱯᱤ ᱛᱮ, 2003 ᱥᱟᱞ ᱨᱮ ᱥᱳᱵᱷᱟᱱᱟᱛᱷ ᱦᱟᱸᱥᱫᱟ ᱚᱞᱟᱜ ᱥᱟᱹᱨᱤ ᱫᱩᱞᱟᱹᱲ ᱚᱞ ᱪᱤᱠᱤ ᱞᱤᱯᱤ ᱛᱮ, 2004 ᱥᱟᱞ ᱨᱮ ᱢᱚᱝᱜᱚᱞ ᱢᱟᱹᱡᱷᱤ ᱚᱞᱟᱜ ᱦᱟᱹᱥᱩᱨ ᱵᱮᱲᱟ ᱚᱞ ᱪᱤᱠᱤ ᱞᱤᱯᱤ ᱛᱮ, 2007 ᱥᱟᱞ ᱨᱮ ᱞᱚᱠᱠᱷᱤ ᱱᱟᱨᱟᱭᱚᱱ ᱦᱟᱸᱥᱫᱟ ᱚᱞᱟᱜ ᱠᱩᱲᱦᱟᱹ ᱧᱩᱛᱟᱹᱛ ᱨᱮ ᱤᱯᱤᱞ ᱟᱞᱦᱟ ᱵᱟᱝᱞᱟ ᱞᱤᱯᱤ ᱛᱮ, 2008 ᱥᱟᱞ ᱨᱮ ᱥᱚᱢᱟᱭ ᱠᱤᱥᱠᱩ ᱚᱞᱟᱜ ᱱᱟᱢᱟᱞᱤᱭᱟᱹ ᱚᱞ ᱪᱤᱠᱤ ᱞᱤᱯᱤ ᱛᱮ᱾ ᱜᱟᱢᱟᱢ ᱥᱟᱶᱦᱮᱫ ᱨᱮᱭᱟᱜ ᱱᱟᱜᱟᱢ ᱨᱮ ᱟᱹᱰᱤ ᱟᱭᱢᱟ ᱜᱟᱢᱟᱢ ᱠᱚᱜᱮ ᱯᱚᱛᱚᱵ ᱞᱮᱠᱟᱛᱮ ᱚᱱᱚᱞᱤᱭᱟᱹ ᱠᱚᱣᱟᱜ ᱦᱟᱛᱟᱝ ᱠᱷᱚᱱ ᱜᱟᱜ ᱜᱟᱵᱟᱱ ᱟᱠᱟᱱᱟ ᱟᱨ ᱩᱪᱷᱟᱹᱱ ᱦᱚᱸ ᱩᱪᱷᱟᱹᱱ ᱟᱠᱟᱱᱟ᱾ ᱱᱚᱝᱠᱟ ᱜᱮ ᱦᱟᱯᱮᱱ ᱚᱱᱚᱞᱤᱭᱟᱹ ᱠᱚᱣᱟᱜ ᱚᱞ ᱵᱮᱞ ᱠᱟᱹᱢᱤ ᱦᱚᱨᱟ ᱞᱮᱛᱟᱲ ᱛᱟᱦᱮᱸ ᱤᱫᱤ ᱞᱮᱱᱠᱷᱟᱱ ᱥᱮᱬᱟ ᱥᱮᱬᱟ ᱫᱤᱥ ᱦᱩᱫᱤᱥ ᱠᱟᱛᱷᱟ ᱠᱚᱦᱚᱸ ᱵᱟᱲᱟᱭᱚᱜᱼᱟ ᱟᱨ ᱜᱟᱢᱟᱢ ᱨᱮᱭᱟᱜ ᱥᱟᱶᱦᱮᱫ ᱢᱩᱨᱟᱹᱭ ᱦᱚᱸ ᱪᱚᱴ ᱪᱩᱲᱟᱹ ᱫᱷᱟᱹᱵᱤᱡ ᱞᱟᱫᱮ ᱩᱥᱩᱞᱚᱜᱼᱟ᱾ ᱢᱟ ᱮᱱᱠᱷᱟᱱ ᱱᱚᱣᱟ ᱵᱷᱤᱰᱤᱭᱳ ᱨᱮᱫᱚ ᱥᱟᱱᱛᱟᱲᱤ ᱜᱟᱭᱤᱰ ᱥᱟᱱᱛᱟᱲ ᱥᱟᱶᱛᱟ ᱨᱮᱭᱟᱜ ᱱᱚᱣᱟ ᱜᱟᱢᱟᱢ ᱵᱟᱵᱚᱫ ᱛᱮ ᱱᱚᱣᱟ ᱵᱷᱤᱰᱤᱭᱳ ᱫᱚ ᱠᱩᱞ ᱠᱮᱫᱟ᱾ ᱥᱟᱱᱟᱢ ᱠᱚᱜᱮ ᱡᱚᱦᱟᱨ᱾